ᱠᱚᱵᱤᱛᱟ ᱨᱮᱭᱟᱜ ᱮᱴᱟᱜ ᱧᱩᱛᱩᱢ ᱦᱩᱭᱩᱜ ᱠᱟᱱᱟ ᱥᱞᱳᱠ᱾ ᱠᱚᱵᱤᱛᱟ ᱨᱮᱭᱟᱜ ᱮᱴᱟᱜ ᱧᱩᱛᱩᱢ ᱦᱩᱭᱩᱜ ᱠᱟᱱᱟ ᱥᱞᱳᱠ᱾ ᱛᱮᱦᱮᱧ ᱫᱚᱧ ᱨᱳᱥᱴ ᱛᱟᱵᱚᱱᱟ ᱴᱷᱟᱹᱨᱠᱤ ᱠᱚᱣᱟᱜ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱥᱩᱨᱩ ᱞᱮᱜᱮ᱾ ᱳᱠᱮ᱾ तो हेलो फ्रेंड, नमस्ते, स्वागत है हमारे चैनल में आप सभी का। तो कैसे? ᱦᱮᱸ, ᱡᱚᱦᱟᱨ ᱡᱚᱦᱟᱨ, ᱡᱚᱛᱚ ᱜᱮ ᱴᱷᱤᱠ ᱜᱮᱭᱟ, ᱠᱤᱱᱛᱩ ᱟᱝᱜᱽᱨᱚᱵ ᱦᱚᱴᱟᱜ ᱨᱮᱫᱚ ᱪᱮᱫ ᱞᱮᱠᱟᱱ ᱡᱚᱦᱟᱨ ᱱᱚᱣᱟ ᱫᱚ? ᱥᱟᱹᱲᱤ ᱞᱟᱦᱟ ᱢᱚᱡᱽ ᱛᱮ ᱴᱷᱤᱠ ᱞᱟᱦᱟᱭ ᱛᱟᱢ, ᱛᱟᱨᱯᱚᱨᱮ ᱵᱞᱚᱜ ᱵᱷᱤᱰᱤᱭᱳ ᱫᱚᱢ ᱡᱩᱛ ᱜᱮᱭᱟ ᱥᱮ ᱵᱟᱝ? ᱥᱟᱹᱲᱤ ᱦᱚᱸᱢ ᱡᱩᱛ ᱮᱫᱟ ᱟᱨ ᱱᱚᱛᱮ ᱦᱟᱭ ᱦᱮᱞᱳ ᱦᱚᱸᱢ ᱠᱚᱨᱟᱣ ᱮᱫᱟ, ᱟᱨ ᱡᱚᱛᱚ ᱠᱤᱪᱷᱩ ᱧᱮᱞ ᱧᱟᱢᱚᱜ ᱠᱟᱱ ᱛᱟᱢᱟ᱾ ᱵᱞᱚᱜ ᱵᱷᱤᱰᱤᱭᱳᱢ ᱡᱩᱛ ᱮᱫᱟ, ᱱᱟᱥᱮᱱᱟᱜ ᱵᱩᱫᱽᱫᱷᱤ ᱵᱟᱹᱱᱩᱜ ᱛᱟᱢᱟ ᱡᱮ ᱥᱟᱹᱲᱤ ᱠᱚᱫᱚ ᱢᱚᱡᱽ ᱛᱮᱧ ᱴᱷᱤᱠ ᱞᱤᱛᱤᱧ ᱜᱮ, ᱵᱷᱤᱰᱤᱭᱳ ᱨᱮᱧ ᱴᱷᱤᱠ ᱠᱷᱟᱡ ᱫᱚ ᱦᱟᱱᱟ ᱱᱟᱣᱟ ᱧᱮᱞᱚᱜ ᱛᱤᱧᱟᱹ, ᱟᱹᱭᱩ ᱦᱚᱲ ᱡᱚᱱᱢᱚ ᱠᱟᱱᱟ᱾ কথাটা ঠিকই বলেছেন। ᱥᱮ ᱟᱢ ᱫᱚ ᱚᱱᱟ ᱠᱚ ᱩᱫᱩᱜ ᱞᱟᱹᱜᱤᱫ ᱜᱮ ᱱᱚᱣᱟ ᱵᱞᱚᱜ ᱵᱷᱤᱰᱤᱭᱳ ᱫᱚᱢ ᱡᱩᱛ ᱮᱫᱟ? ᱤᱧᱟᱹᱜ ᱢᱚᱱᱮ ᱢᱟ ᱚᱱᱠᱟ ᱜᱮ ᱦᱩᱭᱩᱜ ᱠᱟᱱᱟ, ᱞᱟᱹᱜᱤᱫ ᱛᱚ ᱥᱟᱹᱲᱤ ᱠᱚᱫᱚ ᱥᱟᱨᱟᱫᱤᱱᱮᱢ ᱥᱟᱵ ᱵᱟᱲᱟᱭᱮᱫᱟ᱾ तो कैसे हैं सब? उम्मीद करता सब बहुत ही अच्छे होंगे। ᱦᱮᱸ, ᱮᱴᱟᱜ ᱦᱚᱲᱟᱜ ᱫᱚ ᱴᱷᱤᱠ ᱵᱟᱹᱱᱩᱜᱼᱟ, ᱠᱤᱱᱛᱩ ᱤᱧ ᱫᱚ ᱯᱷᱤᱴ ᱮᱱᱰ ᱯᱷᱟᱭᱤᱱ ᱜᱮ ᱢᱤᱱᱟᱹᱧ ᱠᱟᱹᱫᱤᱧᱟ᱾ ᱟᱢ ᱜᱮ ᱞᱟᱹᱭ ᱢᱮ, ᱟᱢ ᱜᱮ ᱢᱚᱱᱮ ᱦᱚᱭ ᱯᱷᱤᱴ ᱫᱚ ᱵᱟᱹᱧ ᱧᱮᱞᱮᱫ ᱢᱮᱭᱟ, ᱯᱮᱭᱟᱥᱤ ᱜᱮ ᱟᱹᱭᱠᱟᱹᱣᱮᱫ ᱢᱮᱭᱟ, ᱪᱮᱫ ᱪᱚᱢ ᱠᱷᱚᱡᱚᱜ ᱠᱟᱱᱟ, ᱚᱱᱟ ᱞᱟᱹᱜᱤᱫ ᱛᱮᱢ ᱦᱚᱴᱟᱜ ᱵᱟᱲᱟᱭᱮᱫᱟ᱾ ᱛᱟᱭ? ᱤᱧᱟᱹᱜ ᱫᱚ ᱢᱚᱱᱮ ᱦᱩᱭᱩᱜ ᱠᱟᱱᱟ ᱟᱢ ᱫᱚᱢ ᱜᱚᱨᱚᱢ ᱟᱠᱟᱱᱟ, ᱢᱮᱨᱚᱢ ᱰᱟᱹᱝᱨᱤ ᱪᱮᱫ ᱞᱮᱠᱟ ᱠᱚ ᱜᱚᱨᱚᱢᱚᱜᱼᱟ ᱚᱱᱠᱟᱢ ᱜᱚᱨᱚᱢ ᱟᱠᱟᱱᱟ, ᱚᱱᱟ ᱞᱟᱹᱜᱤᱫ ᱛᱮ ᱚᱱᱟ ᱠᱚᱫᱚᱢ ᱦᱚᱴᱟᱜ ᱵᱟᱲᱟᱭᱮᱫᱟ᱾ ᱟᱢ ᱫᱚᱢ ᱠᱚᱞᱟᱢ ᱠᱷᱚᱡᱚᱜ ᱠᱟᱱᱟ ᱠᱚᱲᱟ ᱠᱚᱣᱟᱜ, ᱚᱱᱟ ᱞᱟᱹᱜᱤᱫ ᱛᱮ ᱚᱱᱠᱟ ᱫᱚᱢ ᱦᱚᱴᱟᱜ ᱵᱟᱲᱟᱭᱮᱫᱟ᱾ ᱵᱞᱚᱜ ᱧᱩᱛᱩᱢ ᱛᱮ ᱟᱢ ᱫᱚ ᱠᱚᱲᱟ ᱠᱚᱣᱟᱜ ᱠᱚᱞᱟ ᱠᱷᱚᱡ ᱤᱭᱟᱹᱢ ᱦᱟᱛᱟᱣ ᱦᱮᱡ ᱟᱠᱟᱱᱟ, ᱠᱷᱳᱡᱮᱢ ᱦᱟᱛᱟᱣ ᱦᱮᱡ ᱟᱠᱟᱱᱟ, ᱚᱱᱟ ᱞᱟᱹᱜᱤᱫ ᱛᱮ ᱱᱚᱝᱠᱟ ᱫᱚᱢ ᱵᱷᱤᱰᱤᱭᱳᱢ ᱠᱚᱨᱟᱣ ᱮᱫᱟ᱾ ᱵᱞᱚᱜ ᱵᱷᱤᱰᱤᱭᱳᱢ ᱠᱚᱨᱟᱣ ᱠᱷᱟᱡ ᱫᱚ ᱢᱚᱡᱽ ᱛᱮ ᱠᱚᱨᱟᱣ ᱢᱮ᱾ ᱟᱨ ᱟᱞᱮ ᱫᱚ ᱮᱴᱟᱜ ᱵᱞᱚᱜ ᱵᱷᱤᱰᱤᱭᱳ ᱫᱚ ᱵᱟᱞᱮ ᱧᱮᱞ ᱟᱠᱟᱫᱟ ᱠᱳᱱᱳ, ᱥᱮ ᱮᱴᱟᱜ ᱦᱚᱲ ᱫᱚ ᱵᱞᱚᱜ ᱵᱷᱤᱰᱤᱭᱳ ᱵᱟᱝ ᱠᱚ ᱠᱚᱨᱟᱣ ᱮᱫᱟ ᱡᱮ ᱟᱢ ᱫᱚ ᱚᱱᱠᱟᱢ ᱩᱫᱩᱜ ᱵᱟᱲᱟᱭᱮᱫᱟ᱾ ठीक बोलेছো। तो दोस्तों, हम भी अच्छे हैं, देख सकते हैं। और भगवान ᱦᱮᱸ, ᱚᱱᱟ ᱢᱟᱞᱮ ᱧᱮᱞ ᱧᱟᱢᱮᱫ ᱜᱮ, ᱠᱚᱞᱟ ᱡᱚᱢ ᱡᱚᱢ ᱛᱮ ᱟᱢ ᱢᱟᱢ ᱠᱷᱩᱥᱤ ᱠᱟᱱ, ᱚᱱᱟ ᱞᱟᱹᱜᱤᱫ ᱛᱮ ᱯᱷᱤᱴ ᱮᱱᱰ ᱯᱷᱟᱭᱤᱱ ᱜᱮ ᱦᱮᱱᱟᱜ ᱢᱮᱭᱟ᱾ ᱟᱦᱟᱨᱮ, ᱠᱤ ᱠᱚᱱ? ᱮᱢᱚᱱᱮᱢ ᱦᱚᱴᱟᱜ ᱵᱟᱲᱟᱭᱮᱫᱟ, ᱤᱧ ᱦᱚᱸ ᱮᱢ ᱥᱟᱱᱟᱧ ᱠᱟᱱᱟ ᱚᱱᱟ ᱠᱚᱞᱟ ᱯᱷᱤᱨᱤ ᱛᱮ ᱮᱠᱫᱚᱢ᱾ हमारे चैनल पे ढेर सारा ध्यान दीजिए और ढेर सारा प्यार दीजिए। ᱟᱨᱮ ᱭᱟᱨ, ᱛᱷᱚᱲᱟ ᱡᱟᱦᱟᱱ ᱤᱱᱴᱟᱨᱮᱥᱴᱤᱝ ᱡᱤᱱᱤᱥ ᱮᱢ ᱩᱫᱩᱜᱟ, ᱛᱚᱵᱮ ᱛᱚ ᱥᱟᱵᱥᱠᱨᱟᱭᱤᱵ ᱠᱚᱫᱚ ᱥᱟᱱᱟᱣᱟ, ᱵᱷᱤᱰᱤᱭᱳ ᱠᱚᱫᱚ ᱞᱟᱭᱤᱠ ᱥᱟᱱᱟᱣᱟ᱾ ᱠᱷᱟᱹᱞᱤ ᱪᱮᱛᱟᱱ ᱠᱷᱚᱡ ᱜᱮᱢ ᱱᱚᱝᱠᱟ ᱵᱟᱲᱟᱭᱮᱫᱟ, ᱞᱩᱜᱽᱲᱤᱡ ᱠᱚ, ᱥᱟᱹᱲᱤ ᱠᱚ, ᱵᱷᱤᱛᱤᱨ ᱨᱮᱭᱟᱜ ᱡᱤᱱᱤᱥ ᱢᱟᱞ ᱯᱚᱛᱨᱚᱢ ᱩᱫᱩᱜ ᱛᱟᱢᱟ, ᱛᱚᱵᱮ ᱛᱚ ᱪᱩᱪᱩᱡ ᱠᱚᱢ ᱩᱫᱩᱜ ᱛᱟᱢᱟ ᱛᱚᱵᱮ ᱛᱚ᱾ ᱚᱱᱟ ᱠᱚ ᱡᱤᱱᱤᱥ ᱮᱢ ᱩᱫᱩᱜ ᱛᱟᱢᱟ ᱛᱚᱵᱮ ᱛᱚ ᱟᱞᱮ ᱦᱚᱸ ᱵᱷᱤᱰᱤᱭᱳ ᱠᱚᱫᱚ ᱧᱮᱞ ᱥᱟᱱᱟ ᱞᱮᱭᱟ᱾ ᱯᱷᱟᱞᱛᱩ ᱨᱮ ᱫᱚ ᱪᱮᱫ ᱛᱮᱞᱮ ᱥᱟᱵᱥᱠᱨᱟᱭᱤᱵ ᱠᱟᱜᱼᱟ ᱪᱮᱱᱮᱞ ᱠᱚ, ᱢᱟᱥᱮ ᱞᱟᱹᱭ ᱢᱮ? ᱠᱟᱱᱟ ᱢᱚᱡᱽ ᱢᱚᱡᱽ ᱡᱤᱱᱤᱥ ᱮᱢ ᱩᱫᱩᱜᱟ ᱛᱚᱵᱮ ᱛᱚ᱾ ᱠᱷᱟᱹᱞᱤ ᱞᱩᱜᱽᱲᱤᱡ ᱮᱢ ᱤᱭᱟᱹ ᱵᱟᱲᱟᱭᱮᱫᱟ, ᱱᱟᱥᱮᱱᱟᱜ ᱮᱢ ᱦᱚᱴᱟᱜ ᱫᱟ ᱟᱨᱮᱢ ᱯᱚᱴᱚᱢ ᱫᱟ, ᱱᱟᱥᱮᱱᱟᱜ ᱮᱢ ᱦᱚᱴᱟᱜ ᱫᱟ ᱟᱨᱮᱢ ᱯᱚᱴᱚᱢ ᱫᱟ᱾ ᱚᱱᱠᱟ ᱛᱮᱫᱚ ᱥᱟᱵᱥᱠᱨᱟᱭᱤᱵ ᱫᱚ ᱥᱟᱱᱟ ᱞᱮᱭᱟ ᱟᱞᱮ ᱫᱚ, ᱠᱚᱲᱟ ᱦᱚᱲ ᱫᱚ? ᱟᱞᱮ ᱫᱚ ᱚᱱᱟ ᱢᱮᱱ ᱡᱤᱱᱤᱥ ᱧᱮᱞ ᱥᱟᱱᱟᱭᱮᱫ ᱞᱮᱭᱟ, ᱚᱱᱟ ᱞᱟᱹᱜᱤᱫ ᱛᱮ ᱟᱢᱟᱜ ᱵᱷᱤᱰᱤᱭᱳ ᱞᱮ ᱠᱞᱤᱠ ᱟᱠᱟᱫᱟ᱾ ᱥᱮ ᱫᱚ ᱵᱟᱝ ᱠᱷᱟᱹᱞᱤ ᱵᱷᱤᱰᱤᱭᱳ ᱨᱮᱢ ᱤᱭᱟᱹᱭᱮᱫᱟ, ᱠᱷᱟᱹᱞᱤ ᱦᱟᱱᱟ ᱱᱚᱣᱟᱢ ᱩᱫᱩᱜ ᱮᱫᱟ, ᱠᱷᱟᱹᱞᱤᱢ ᱯᱚᱴᱚᱢ ᱫᱟ, ᱩᱫᱩᱜ ᱫᱟᱢ, ᱯᱚᱴᱚᱢ ᱫᱟᱢ, ᱠᱷᱩᱞᱞᱟᱹᱢ ᱠᱷᱩᱞᱞᱟᱹᱢ ᱩᱫᱩᱜᱟ ᱛᱚᱵᱮ ᱛᱚ᱾ और वीडियो को देखा कीजिए, लाइक सब्सक्राइब कीजिए दोस्तों। ᱤᱧ ᱫᱚ ᱪᱮᱱᱮᱞ ᱤᱧ ᱥᱟᱵᱥᱠᱨᱟᱭᱤᱵ ᱠᱮᱫ ᱛᱟᱢᱟ, ᱠᱤᱱᱛᱩ ᱟᱥᱚᱞ ᱡᱤᱱᱤᱥ ᱜᱮ ᱵᱟᱢ ᱩᱫᱩᱜ ᱮᱫᱟ, ᱚᱱᱟ ᱞᱟᱹᱜᱤᱫ ᱜᱮ ᱤᱧ ᱦᱚᱸ ᱵᱟᱹᱧ ᱥᱟᱵᱥᱠᱨᱟᱭᱤᱵ ᱮᱫ ᱛᱟᱢᱟ ᱟᱨ ᱵᱷᱤᱰᱤᱭᱳ ᱦᱚᱸ ᱵᱟᱹᱧ ᱞᱟᱭᱤᱠ ᱟᱛᱟᱢ ᱠᱟᱱᱟ᱾ ᱚᱱᱟ ᱫᱚ ᱥᱟᱹᱨᱤ ᱠᱟᱛᱷᱟᱧ ᱢᱮᱱ ᱮᱫᱟ᱾ বলেন কি? और उम्मीद है आप सब हमको आगे बढ़ाने में आप सब हमारी हेल्प करेंगे, मदद करेंगे। ᱥᱚᱨᱤ, ᱯᱷᱩᱞ ᱥᱟᱯᱳᱨᱴ ᱫᱚ ᱛᱚᱠᱷᱚᱱ ᱜᱤᱧ ᱮᱢᱟᱢᱟ ᱡᱚᱠᱷᱚᱱ ᱟᱢ ᱵᱷᱟᱹᱞᱤ ᱢᱚᱱᱫᱚ ᱡᱤᱱᱤᱥᱮᱢ ᱩᱫᱩᱜ ᱟᱞᱮᱭᱟ᱾ ᱟᱞᱮ ᱠᱚᱲᱟ ᱠᱚᱣᱟᱜ ᱡᱟᱦᱟᱸ ᱤᱭᱟᱹ ᱠᱟᱱ ᱛᱟᱞᱮᱭᱟ ᱧᱮᱞ ᱨᱮᱭᱟᱜ, ᱚᱱᱟ ᱠᱚᱜᱮ ᱵᱟᱢ ᱩᱫᱩᱜ ᱮᱫ ᱠᱷᱟᱱ ᱫᱚ ᱪᱤᱠᱟᱹᱛᱮ ᱥᱟᱯᱳᱨᱴ ᱢᱮᱭᱟᱞᱮ, ᱢᱟᱥᱮ ᱞᱟᱹᱭ ᱢᱮ? ᱛᱷᱚᱲᱟ ᱠᱷᱩᱞᱞᱟᱹᱢ ᱠᱷᱩᱞᱞᱟᱹᱢ ᱡᱤᱱᱤᱥᱮᱢ ᱩᱫᱩᱜᱟ ᱛᱚᱵᱮ ᱛᱚᱞᱮ ᱥᱟᱯᱳᱨᱴ ᱢᱮᱭᱟ᱾ ᱱᱚᱝᱠᱟ ᱠᱷᱟᱡ ᱫᱚ ᱵᱟᱝ, ᱟᱨ ᱡᱩᱫᱤ ᱠᱷᱩᱞᱞᱟᱹᱢ ᱠᱷᱩᱞᱞᱟᱹ ᱡᱤᱱᱤᱥᱮᱢ ᱩᱫᱩᱜᱟ, ᱢᱟ ᱠᱟᱥᱟᱢ ᱯᱷᱩᱞ ᱥᱟᱯᱳᱨᱴ ᱤᱧ ᱮᱢᱟᱢᱟ ᱟᱢ᱾ ইস, মিথ্যে কথা। ᱥᱮ ᱫᱚ ᱵᱟᱝ, ᱟᱢ ᱫᱚ ᱪᱮᱫ ᱜᱮ ᱵᱟᱢ ᱩᱫᱩᱜ ᱮᱫᱟ, ᱱᱚᱛᱮ ᱫᱚ ᱢᱮᱱᱫᱟ ᱥᱟᱯᱳᱨᱴᱤᱧ ᱯᱮ᱾ ᱪᱤᱠᱟᱹᱛᱮᱞᱮ ᱥᱟᱯᱳᱨᱴ ᱟᱢᱟ? ᱡᱟᱦᱟᱸ ᱡᱤᱱᱤᱥ ᱩᱫᱩᱜ ᱞᱟᱹᱜᱤᱫ, ᱧᱮᱞ ᱞᱟᱹᱜᱤᱫ ᱞᱮ ᱦᱮᱡ ᱠᱟᱱᱟ, ᱚᱱᱟ ᱠᱚᱜᱮ ᱵᱟᱢ ᱩᱫᱩᱜ ᱮᱫᱟ᱾ ज़्यादा बड़ा ब्लॉग नहीं बनाएंगे, तो आप सबसे उम्मीद है वीडियो पूरा ᱟᱨᱮ ᱵᱷᱤᱰᱤᱭᱳ, ᱢᱟᱱᱮ ᱵᱞᱚᱜ ᱵᱷᱤᱰᱤᱭᱳ ᱫᱚ ᱡᱟᱦᱟᱸ ᱛᱤᱱᱟᱹᱜ ᱠᱟᱹᱴᱤᱡ ᱦᱩᱭ ᱦᱚᱪᱚ ᱥᱮ, ᱟᱥᱚᱞ ᱡᱤᱱᱤᱥ ᱠᱚᱢ ᱩᱫᱩᱜᱟ ᱛᱚᱵᱮ ᱛᱚ᱾ 2 ᱢᱤᱱᱤᱴ ᱢᱟᱛᱨᱚ ᱥᱚᱢᱚᱭ ᱞᱟᱜᱟᱜᱼᱟ ᱚᱱᱟ ᱠᱚ ᱧᱮᱞ ᱛᱮ᱾ ᱟᱞᱮᱭᱟᱜ ᱠᱟᱹᱢᱤ ᱦᱚᱸ ᱦᱩᱭᱩᱜ ᱛᱟᱞᱮᱭᱟ, ᱟᱢ ᱦᱚᱛᱮᱡ ᱛᱮᱫᱚ ᱪᱮᱫ ᱞᱮᱠᱟ ᱠᱚᱞᱟ ᱠᱷᱚᱡ ᱞᱮ ᱩᱞᱟᱹᱭᱟ ᱢᱟᱥᱮ? ᱟᱞᱮᱨᱮᱱ ᱫᱚ ᱜᱟᱨᱞᱯᱷᱨᱮᱱᱰ ᱠᱚᱦᱚᱸ ᱵᱟᱹᱱᱩᱜ ᱠᱚᱣᱟ, ᱟᱫᱚᱢ ᱪᱤᱠᱟᱹᱭᱟ? ᱱᱚᱣᱟ ᱠᱚ ᱵᱷᱤᱰᱤᱭᱳ ᱧᱮᱞ ᱛᱮᱜᱮ ᱛᱚ ᱦᱟᱛᱮᱨ ᱠᱟᱡᱽ ᱪᱟᱞᱟᱣ ᱦᱩᱭᱩᱜᱼᱟ ᱥᱮ ᱪᱮᱛᱟ? ᱠᱤᱱᱛᱩ ᱟᱯᱮ ᱦᱚᱸ ᱢᱚᱡᱽ ᱛᱮ ᱵᱟᱯᱮ ᱩᱫᱩᱜ ᱮᱫᱟ, ᱚᱱᱟᱛᱮ ᱫᱚ ᱥᱟᱯᱳᱨᱴ ᱯᱮ ᱠᱷᱚᱡᱚᱜ ᱠᱟᱱᱟ᱾ ᱛᱚ ᱪᱤᱠᱟᱹᱛᱮ ᱥᱟᱯᱳᱨᱴ ᱞᱮ ᱮᱢᱟ ᱯᱮᱭᱟ? ᱟᱞᱮ ᱯᱮ ᱠᱷᱩᱥᱤ ᱦᱚᱪᱚ ᱞᱮᱭᱟ, ᱛᱚᱵᱮ ᱛᱚ ᱯᱷᱩᱞ ᱥᱟᱯᱳᱨᱴ ᱫᱚᱯᱮ ᱧᱟᱢᱟ᱾ ᱮᱠᱮᱱ ᱛᱚ ᱜᱟᱨᱞᱯᱷᱨᱮᱱᱰ ᱵᱟᱹᱱᱩᱜ ᱠᱚ ᱛᱟᱞᱮᱭᱟ᱾ ᱟᱨ ᱠᱨᱳᱢ ᱥᱮ ᱠᱨᱳᱢ ᱦᱚᱸ ᱪᱟᱞᱟᱜ ᱵᱟᱝ ᱥᱟᱱᱟᱣᱟ᱾ ᱚᱱᱟ ᱫᱚ ᱢᱤᱫᱴᱮᱡ ᱵᱷᱚᱨᱥᱟ ᱤᱭᱩᱴᱩᱵᱽ ᱟᱨ ᱚᱱᱠᱟ ᱫᱮᱥᱤ ᱵᱷᱟᱵᱤ, ᱟᱯᱮ ᱫᱮᱥᱤ ᱠᱩᱲᱤ ᱠᱚ᱾ ᱠᱤᱱᱛᱩ ᱟᱯᱮ ᱦᱚᱸ ᱢᱚᱡᱽ ᱛᱮ ᱵᱟᱯᱮ ᱩᱫᱩᱜ ᱮᱫᱟ, ᱪᱤᱠᱟᱹᱛᱮᱞᱮ ᱥᱟᱯᱳᱨᱴ ᱟᱯᱮᱭᱟ ᱢᱟᱥᱮ ᱞᱟᱹᱭ ᱯᱮ? ᱟᱞᱮ ᱜᱮ ᱡᱩᱫᱤ ᱥᱮᱴᱤᱥᱯᱷᱟᱭ ᱵᱟᱞᱮ ᱟᱹᱭᱠᱟᱹᱣᱟ, ᱛᱚ ᱪᱤᱠᱟᱹᱛᱮᱞᱮ ᱥᱟᱯᱳᱨᱴ ᱯᱮᱭᱟ? নিঃসন্দেহে তুই ঠিক কথা বলেছিস। देखना ले हमें, हाँ, चलो इश्क लड़ाए, चलो इश्क लड़ाए, चलो इश्क लड़ाए सनम। ᱢᱟ, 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 ᱱᱩᱭ ᱵᱟᱱᱟ ᱪᱮᱫ ᱟᱨᱚᱭ ᱥᱩᱨᱩ ᱠᱮᱫᱟ ᱮᱲᱮ ᱨᱮ? ᱵᱩᱡᱽ ᱜᱮ ᱵᱟᱹᱧ ᱧᱟᱢ ᱮᱫᱟ, ᱱᱚᱣᱟ ᱫᱚ ᱟᱫᱚ ᱪᱮᱫ ᱵᱷᱞᱚᱜ ᱮᱢ ᱡᱩᱛ ᱮᱫᱟ? ᱟᱫᱚ ᱚᱱᱟ ᱫᱮᱯᱮᱲ ᱵᱷᱞᱚᱜ ᱮᱢ ᱡᱩᱛ ᱮᱫᱟ, ᱥᱮ ᱜᱟᱞᱢᱟᱨᱟᱣ ᱵᱷᱞᱚᱜ ᱮᱢ ᱡᱩᱛ ᱮᱫᱟ, ᱥᱮ ᱥᱮᱨᱮᱧ ᱵᱷᱞᱚᱜ ᱮᱢ ᱡᱩᱛ ᱮᱫᱟ? ᱢᱟᱥᱮ, ᱤᱧ ᱫᱚ ᱱᱟᱥᱮ ᱦᱚᱸ ᱵᱟᱹᱧ ᱵᱩᱡᱽ ᱫᱟᱲᱮᱭᱟᱜ ᱠᱟᱱᱟ᱾ কি যা তা বলছেন আপনি? ᱜᱷᱟᱱᱮᱠᱮᱢ ᱥᱮᱨᱮᱧ ᱮᱫᱟ, ᱜᱷᱟᱱᱮᱠ ᱥᱤᱵᱤᱞ ᱥᱤᱵᱤᱞᱮᱢ ᱨᱚᱲ ᱮᱫᱟ, ᱜᱷᱟᱱᱮᱠ ᱞᱩᱜᱽᱲᱤᱡ ᱠᱚᱢ ᱦᱚᱴᱟᱜ ᱮᱫᱟ, ᱟᱢ ᱪᱮᱫ ᱮᱢ ᱠᱚᱨᱟᱣ ᱦᱚᱪᱚᱢ ᱠᱷᱚᱡᱚᱜ ᱠᱟᱱᱟ? ᱢᱟᱱᱮ ᱢᱟᱥᱮ ᱞᱟᱹᱭ ᱢᱮ, ᱟᱞᱮ ᱵᱟᱞᱮ ᱵᱩᱡᱽ ᱫᱟᱲᱮᱭᱟᱜ ᱠᱟᱱᱟ᱾ ᱠᱚᱨᱟᱣᱮᱫ ᱠᱷᱟᱡ ᱫᱚ ᱡᱟᱦᱟᱸᱴᱟᱜ ᱢᱤᱫᱴᱮᱡ ᱜᱮ ᱠᱚᱨᱟᱣ ᱢᱮ, ᱥᱮᱨᱮᱧ ᱠᱷᱟᱡ ᱫᱚᱢ ᱥᱮᱨᱮᱧ ᱢᱮ, ᱟᱨ ᱨᱚᱲᱮᱫ ᱠᱷᱟᱡ ᱫᱚ ᱢᱤᱫᱴᱮᱡ ᱥᱤᱵᱤᱞ ᱛᱮ ᱨᱚᱲ ᱢᱮ, ᱟᱨ ᱟᱢ ᱟᱝᱜᱽᱨᱚᱵ ᱠᱚᱢ ᱵᱷᱩᱲᱩᱡ ᱠᱷᱟᱡ ᱫᱚ ᱢᱚᱡᱽ ᱛᱮᱜᱮ ᱵᱷᱩᱲᱩᱡ ᱢᱮ, ᱡᱟᱛᱮ ᱡᱚᱢ ᱥᱚᱛᱚ ᱠᱤᱪᱷᱩ ᱧᱮᱞᱚᱜ ᱛᱟᱢᱟ ᱦᱚᱲᱢᱚ ᱨᱮᱭᱟᱜ᱾ ᱱᱚᱝᱠᱟ ᱯᱷᱟᱞᱛᱩ ᱯᱷᱟᱞᱛᱩ ᱫᱚ ᱪᱮᱫ ᱮᱢ ᱠᱚᱥᱴᱚᱭᱮᱫ ᱞᱮᱭᱟ ᱟᱞᱮ? বলেন কি? ᱵᱷᱤᱛᱨᱤ ᱨᱮᱭᱟᱜ ᱴᱮᱞᱮᱱᱴ ᱮᱢ ᱩᱫᱩᱜ ᱠᱷᱟᱡ ᱫᱚ ᱢᱚᱡᱽ ᱛᱮᱜᱮ ᱩᱫᱩᱜ ᱛᱟᱢ, ᱡᱟᱛᱮ ᱟᱞᱮ ᱦᱚᱸᱞᱮ ᱠᱷᱩᱥᱤ᱾ ᱥᱮ ᱫᱚ ᱟᱞᱮ ᱫᱚ ᱠᱚᱥᱴᱚ ᱮᱢᱟᱞᱮ ᱠᱟᱱᱟ, ᱢᱚᱡᱽ ᱛᱮᱦᱚᱸ ᱵᱟᱢ ᱩᱫᱩᱜ ᱮᱫᱟ ᱵᱷᱤᱛᱨᱤ ᱨᱮᱭᱟᱜ ᱴᱮᱞᱮᱱᱴ ᱛᱟᱢ᱾ ᱵᱩᱞᱩ ᱠᱚ ᱧᱮᱞ ᱛᱮᱫᱚ ᱟᱞᱮ ᱥᱮᱴᱤᱥᱯᱷᱟᱭ ᱵᱟᱞᱮ ᱟᱹᱭᱠᱟᱹᱣᱟ᱾ ᱚᱱᱟ ᱵᱷᱤᱛᱨᱤ ᱨᱮᱭᱟᱜ ᱡᱤᱱᱤᱥ ᱩᱫᱩᱜ ᱦᱩᱭᱩᱜ ᱛᱟᱢᱟ, ᱞᱟᱦᱟ ᱨᱮᱭᱟᱜ ᱵᱟᱠᱷᱟᱡ ᱛᱟᱭᱚᱢ ᱨᱮᱭᱟᱜ ᱵᱟᱠᱷᱟᱡ ᱪᱮᱛᱟᱱ ᱨᱮᱭᱟᱜ ᱜᱮ ᱚᱸᱰᱮᱱᱟᱜ ᱠᱚᱲᱟᱢ ᱴᱷᱮᱱᱟᱜ᱾ ᱥᱮ ᱫᱚ ᱚᱠᱟᱴᱟᱜ ᱜᱮ ᱵᱟᱢ ᱩᱫᱩᱜ ᱮᱫᱟ, ᱚᱱᱠᱟ ᱫᱚ ᱪᱤᱠᱟᱹ ᱛᱮᱞᱮ ᱥᱟᱯᱳᱨᱴ ᱢᱮᱭᱟ? ᱟᱞᱮ ᱥᱮᱴᱤᱥᱯᱷᱟᱭ ᱵᱟᱞᱮ ᱟᱹᱭᱠᱟᱹᱣ ᱞᱮᱠᱷᱟᱡ ᱫᱚ ᱢᱟᱥᱮ᱾ दोस्तों, कोई आ गया था, इसके लिए मोबाइल छुपा लिए, क्योंकि छुप छुप के वीडियो बनाते हैं। तो चलिए। ᱚᱲᱟᱜ ᱨᱮᱱ ᱦᱚᱲ ᱴᱷᱮᱡ ᱫᱚᱢ ᱩᱠᱩᱭᱮᱫᱟ ᱟᱨ ᱤᱭᱩᱴᱩᱵᱽ ᱨᱮᱱ ᱦᱚᱲ ᱴᱷᱮᱡ ᱫᱚᱢ ᱩᱫᱩᱜ ᱮᱫᱟ᱾ ᱥᱟᱵᱟᱥ! ᱱᱩᱭ ᱫᱚ ᱢᱤᱫᱴᱮᱱ ᱱᱳᱵᱮᱞ ᱯᱩᱨᱚᱥᱠᱟᱨ ᱫᱮᱣᱟ ᱩᱪᱤᱛ᱾ ᱱᱚᱝᱠᱟ ᱟᱫᱚ ᱡᱩᱫᱤᱢ ᱵᱷᱟᱭᱨᱟᱞᱚᱜ ᱛᱚ ᱚᱲᱟᱜ ᱨᱮᱱ ᱦᱚᱲ ᱫᱚ ᱵᱟᱝ ᱠᱚ ᱵᱩᱡᱟ ᱡᱮ ᱱᱩᱭ ᱫᱚ ᱪᱮᱫ ᱵᱷᱤᱰᱤᱭᱳᱭ ᱡᱩᱛ ᱮᱫᱟ᱾ ᱱᱚᱝᱠᱟᱱᱟᱜ ᱵᱷᱤᱰᱤᱭᱳᱢ ᱡᱩᱛ ᱮᱫᱟ, ᱚᱵᱚᱥᱥᱳᱭ ᱦᱟᱱᱮ ᱧᱮᱞ ᱢᱮ ᱵᱷᱟᱭᱨᱟᱞ ᱠᱟᱱ ᱛᱟᱢ ᱜᱮ ᱱᱚᱣᱟ ᱵᱷᱤᱰᱤᱭᱳ ᱦᱚᱸ᱾ ᱛᱚ ᱱᱚᱝᱠᱟ ᱵᱷᱟᱭᱨᱟᱞᱚᱜ ᱠᱟᱱᱟᱢ, ᱯᱚᱭᱥᱟ ᱦᱚᱸ, ᱪᱮᱱᱮᱞ ᱦᱚᱸ ᱡᱩᱫᱤ ᱵᱟᱭ ᱪᱟᱱᱥ ᱢᱚᱱᱚᱴᱟᱭᱤᱡᱽ ᱮᱱ ᱛᱟᱢᱟ, ᱟᱨ ᱛᱚᱠᱷᱚᱱ ᱫᱚ ᱡᱚᱛᱚ ᱦᱚᱲ ᱠᱚ ᱢᱮᱱᱟ ᱯᱚᱭᱥᱟ ᱚᱠᱟ ᱠᱷᱚᱱ ᱦᱤᱡᱩᱜ ᱠᱟᱱᱟ, ᱛᱟᱦᱚᱞᱮ ᱢᱮᱱᱟᱢ ᱤᱭᱩᱴᱩᱵᱽ ᱨᱮ ᱵᱷᱤᱰᱤᱭᱳ ᱡᱩᱛ ᱚᱱᱟ ᱞᱟᱹᱜᱤᱫ ᱚᱱᱞᱟᱭᱤᱱ ᱠᱷᱚᱱ ᱯᱚᱭᱥᱟᱭ ᱧᱟᱢ ᱮᱫᱟ᱾ ᱛᱟᱦᱚᱞᱮ ᱩᱱᱠᱩ ᱟᱯᱮ ᱚᱲᱟᱜ ᱨᱮᱱ ᱦᱚᱲ ᱠᱚ ᱧᱮᱞᱟ ᱡᱮ ᱚᱠᱟ ᱠᱷᱚᱱ ᱤᱭᱟᱹᱭ ᱧᱮᱞ ᱮᱫᱟ, ᱪᱮᱫ ᱵᱷᱤᱰᱤᱭᱳᱭ ᱠᱚᱨᱟᱣ ᱮᱫᱟ, ᱛᱚᱠᱷᱚᱱ ᱫᱚ ᱞᱟᱡᱟᱣ ᱵᱟᱢ ᱟᱹᱭᱠᱟᱹᱣᱟ? ᱱᱤᱛᱚᱜ ᱪᱩᱠᱩ ᱠᱟᱛᱮ ᱪᱮᱫ ᱦᱩᱭᱩᱜᱼᱟ? ᱵᱚᱞᱛᱮ ᱯᱟᱨᱵᱚ ᱱᱟ᱾ ᱞᱟᱡᱟᱣ ᱥᱚᱨᱚᱢ ᱦᱚᱸ ᱵᱟᱭ ᱟᱹᱭᱠᱟᱹᱣ ᱮᱫᱟ᱾ ᱪᱷᱤ, ᱱᱚᱝᱠᱟᱱᱟᱜ ᱵᱷᱤᱰᱤᱭᱳ ᱠᱚᱨᱮ ᱛᱮ ᱱᱟᱥᱮ ᱞᱟᱡᱟᱣ ᱵᱟᱢ ᱟᱹᱭᱠᱟᱹᱣ ᱮᱫᱟ? কি মানুষ রে বাবা, ছি! ᱚᱱᱟ ᱫᱩᱨᱮᱨ ᱠᱚᱛᱷᱟ, ᱟᱨ ᱱᱩᱭ ᱟᱹᱭ ᱢᱟᱹᱭ ᱧᱮᱞᱮ ᱢᱮ, ᱱᱩᱭ ᱦᱟᱱᱮ ᱠᱮᱢᱮᱨᱟ ᱡᱷᱤᱡ ᱠᱟᱛᱮ ᱟᱝᱜᱽᱨᱚᱵ ᱮᱢ ᱪᱮᱧᱡᱽ ᱮᱫ᱾ ᱚᱱᱟᱜᱮ, ᱚᱱᱟ ᱵᱷᱤᱰᱤᱭᱳ ᱜᱮ ᱤᱭᱩᱴᱩᱵᱽ ᱨᱮᱢ ᱯᱳᱥᱴ ᱠᱟᱜ, ᱢᱟᱱᱮ ᱦᱚᱲ ᱫᱚ ᱞᱟᱡᱽ ᱞᱚᱡᱽᱡᱟ ᱥᱚᱨᱚᱢ ᱫᱚ ᱚᱠᱟ ᱨᱮᱪᱚ ᱠᱚ ᱫᱚᱦᱚ ᱟᱠᱟᱫ ᱵᱟᱵᱟ, ᱵᱩᱡᱽ ᱜᱮ ᱵᱟᱹᱧ ᱧᱟᱢ ᱮᱫᱟ᱾ ছি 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 ছি! ᱵᱷᱟᱭᱨᱟᱞ ᱞᱟᱹᱜᱤᱫ ᱩᱱᱟᱹᱜ ᱠᱤᱪᱷᱩ ᱠᱚᱨᱟᱣ ᱮᱫᱟ, ᱪᱷᱤ ᱪᱷᱤ ᱪᱷᱤ᱾ ᱟᱞᱮ ᱚᱲᱟᱜ ᱨᱮ ᱛᱟᱦᱮᱸ ᱠᱚᱜ ᱢᱟ ᱱᱩᱭ ᱦᱚᱲ ᱞᱮᱵᱮᱫ ᱜᱚᱡ ᱠᱮᱭᱟᱹᱧ ᱚᱸᱰᱮ ᱜᱮ, ᱡᱮᱞᱤᱧ ᱪᱟᱞᱟᱣ ᱠᱚᱜ ᱮᱱᱦᱚᱸ ᱞᱮᱵᱮᱫ ᱜᱚᱡ ᱠᱟᱭ ᱜᱮ᱾ ᱪᱷᱤ, ᱚᱱᱟ ᱵᱷᱤᱰᱤᱭᱳ ᱧᱮᱞᱛᱮ ᱤᱧ ᱜᱮ ᱞᱟᱡᱟᱣ ᱤᱧ ᱟᱹᱭᱠᱟᱹᱣ ᱮᱫᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱱᱩᱠᱤᱱᱟᱜ ᱚᱱᱟ ᱠᱟᱱᱰᱚ ᱜᱮᱭᱟᱱ, ᱠᱟᱱᱰᱚ ᱠᱟᱨᱠᱷᱟᱱᱟ ᱧᱮᱞᱛᱮ ᱵᱟᱝ ᱤᱧᱟᱹᱜ ᱯᱤᱛᱤ ᱡᱩᱞᱟᱜ ᱠᱟᱱ ᱛᱤᱧᱟᱹ᱾ বলেন কি? ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱨᱮ ᱡᱩᱫᱤ ᱱᱟᱣᱟ ᱠᱟᱱᱟ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾